ᱮ ᱠᱩᱱᱩᱢ᱾ ᱮ ᱢᱩᱱᱩ, ᱞᱟᱹᱭ ᱢᱮ᱾ ᱮ ᱛᱤᱱᱟᱹᱜ ᱫᱷᱟᱣ ᱱᱚᱝᱠᱟᱢ ᱟᱹᱪᱩᱨᱚᱜᱼᱟ ᱢᱟᱥᱮ ᱞᱟᱹᱭ ᱢᱮ? ᱟᱹᱪᱩᱨ ᱟᱹᱪᱩᱨ ᱛᱮ ᱤᱧ ᱢᱟᱧ ᱞᱟᱸᱜᱟ ᱪᱟᱵᱟᱭᱮᱱᱟ᱾ ᱟᱫᱚ ᱵᱟᱠᱚ ᱦᱤᱡᱩᱜ ᱠᱟᱱ ᱚᱱᱠᱟ ᱥᱚᱲᱚᱠ ᱛᱮᱢᱟ᱾ ᱠᱟᱥᱴᱚᱢᱟᱨ ᱨᱮᱱᱟᱜ ᱫᱮᱠᱷᱟ ᱪᱮᱫᱟᱜ ᱛᱮᱦᱮᱧ ᱵᱟᱹᱱᱩᱜ? ᱟᱞᱟᱝᱟᱜ ᱵᱮᱯᱟᱨ ᱦᱩᱭᱩᱜᱼᱟ ᱥᱮ ᱵᱟᱝᱟ? ᱭᱟ, ᱚᱱᱟ ᱜᱮᱛᱚ ᱥᱮ ᱵᱷᱩᱸᱰᱨᱩᱜ ᱛᱟᱞᱟᱝᱟ ᱵᱮᱯᱟᱨ ᱫᱚ ᱛᱮᱦᱮᱧ᱾ ᱚᱱᱟ ᱜᱮ, ᱛᱮᱦᱮᱧ ᱡᱩᱫᱤ ᱵᱮᱯᱟᱨ ᱵᱟᱝ ᱦᱩᱭᱩᱜᱼᱟ, ᱯᱩᱭᱥᱟᱹ ᱜᱮ ᱵᱟᱞᱟᱝ ᱧᱮᱞ ᱛᱤᱭᱩᱜ ᱫᱚ᱾ ᱯᱩᱨᱟᱹ ᱞᱚᱥ ᱩᱛᱟᱹᱨᱚᱜ ᱟᱞᱟᱝ᱾ ᱦᱮᱸ? ᱟᱞᱟᱝᱟᱜ ᱵᱮᱯᱟᱨ ᱦᱩᱭᱩᱜ ᱠᱟᱱᱟ ᱦᱚᱨ ᱛᱮ, ᱦᱚᱨ ᱛᱮ ᱡᱟᱦᱟᱸ ᱛᱤᱱᱟᱹᱜ ᱜᱮ ᱦᱚᱲ ᱠᱚ ᱥᱮᱱᱚᱜᱼᱟ, ᱩᱱᱠᱩ ᱮᱠᱞᱟ ᱧᱮᱞ ᱠᱟᱛᱮ ᱞᱟᱝ ᱜᱷᱮᱨᱟᱣ ᱠᱚᱣᱟ᱾ ᱟᱨ ᱚᱱᱟ ᱯᱚᱠᱮᱴ ᱨᱮ ᱡᱟᱦᱟᱸ ᱛᱤᱱᱟᱹᱜ ᱯᱩᱭᱥᱟᱹ ᱦᱮᱱᱟᱜᱼᱟ, ᱚᱱᱟ ᱞᱟᱝ ᱨᱮᱡ ᱠᱚᱣᱟ ᱟᱨ ᱞᱟᱝ ᱫᱟᱹᱲᱟ᱾ ᱦᱳᱭ᱾ ᱥᱮ ᱵᱟᱝ? ᱦᱳᱭ᱾ ᱚᱱᱟ ᱛᱮᱜᱮ ᱛᱚ ᱱᱩᱱᱟᱹᱜ ᱫᱤᱱ ᱢᱟ ᱦᱟᱸᱜ ᱞᱟᱝ ᱪᱚᱲᱟᱣ ᱦᱮᱡ ᱮᱱ᱾ ᱟᱸᱡᱚᱢ ᱢᱮ ᱢᱩᱱᱩ᱾ ᱦᱮᱸ᱾ ᱛᱮᱦᱮᱧ ᱫᱚ ᱠᱷᱚᱱ ᱢᱟᱨᱮ ᱠᱟᱹᱢᱤ ᱫᱚ ᱵᱟᱞᱟᱝ ᱠᱟᱹᱢᱤᱭᱟ᱾ ᱟᱫᱚ? ᱱᱟᱣᱟᱱᱟᱜ ᱞᱟᱝ ᱠᱟᱹᱢᱤᱭᱟ᱾ ᱱᱟᱣᱟᱱᱟᱜ ᱠᱟᱹᱢᱤ? ᱦᱳᱭ᱾ ᱱᱟᱣᱟᱱᱟᱜ ᱢᱮᱱ ᱫᱚ ᱚᱠᱟ ᱞᱮᱠᱟᱱ ᱠᱟᱹᱢᱤ ᱢᱟᱥᱮ? ᱭᱟ, ᱟᱞᱟᱝ ᱢᱟ ᱯᱩᱭᱥᱟᱹ ᱞᱟᱝ ᱮᱲᱟᱣᱮᱫ ᱠᱚᱣᱟ᱾ ᱦᱮᱸ᱾ ᱯᱩᱭᱥᱟᱹ ᱫᱚ ᱵᱟᱞᱟᱝ ᱮᱲᱟᱣ ᱠᱚᱣᱟ ᱛᱮᱦᱮᱧ ᱫᱚ᱾ ᱛᱚᱵᱮ ᱪᱮᱫ ᱞᱟᱝ ᱮᱲᱟᱣ ᱛᱮᱦᱮᱧ ᱫᱚ? ᱠᱩᱲᱤᱭᱟᱜ ᱦᱚᱲᱢᱚᱢ ᱡᱚᱴᱮᱫ ᱟᱠᱟᱫᱼᱟ? ᱠᱩᱲᱤᱭᱟᱜ ᱦᱚᱲᱢᱚ? ᱦᱳᱭ, ᱢᱤᱫ ᱫᱤᱱ ᱜᱟᱱᱮᱢ ᱡᱚᱴᱮᱫ ᱟᱠᱟᱫᱼᱟ? ᱠᱩᱲᱤᱭᱟᱜ ᱦᱚᱲᱢᱚ ᱢᱤᱫ ᱫᱷᱟᱣ ᱤᱧ ᱡᱚᱴᱮᱫ ᱞᱮᱜᱼᱟ, ᱦᱟᱱᱮ ᱡᱮ ᱟᱵᱚ ᱦᱟᱱᱟ ᱤᱭᱟᱹ ᱫᱷᱩᱞᱟᱹᱴ ᱵᱟᱝ ᱦᱩᱭᱩᱜ ᱠᱟᱱ ᱛᱟᱦᱮᱸᱫ? ᱦᱮᱸ᱾ ᱟᱹᱰᱤ ᱜᱟᱱ ᱵᱷᱤᱲ ᱛᱟᱦᱮᱸᱜᱼᱟ, ᱵᱩᱡᱷᱟᱹᱣ? ᱭᱟ, ᱱᱚᱝᱠᱟᱧ ᱜᱟᱥᱟᱣ ᱪᱟᱞᱟᱣᱮᱱ᱾ ᱚᱱᱠᱟ ᱡᱚᱴᱮᱫ ᱫᱚ ᱵᱟᱝᱟ᱾ ᱟᱫᱚ? ᱚᱱᱟ ᱢᱟ ᱱᱚᱝᱠᱟ ᱡᱚᱴᱮᱫ᱾ ᱦᱳᱭ, ᱱᱚᱝᱠᱟ ᱜᱟᱥᱟᱣ ᱪᱟᱞᱟᱣᱮᱱ᱾ ᱛᱤ ᱛᱮ ᱥᱟᱵ᱾ ᱠᱩᱲᱤᱭᱟᱜ ᱛᱤ ᱥᱟᱵ᱾ ᱚ, ᱱᱚᱝᱠᱟ? ᱦᱳᱭ᱾ ᱠᱩᱲᱤᱭᱟᱜ ᱛᱤ, ᱤᱧ ᱜᱚᱲᱚᱢ ᱦᱟᱲᱟᱢᱮ ᱞᱟᱹᱭᱟᱫᱤᱧ ᱛᱟᱦᱮᱸᱫ ᱜᱤᱫᱽᱨᱟᱹ ᱨᱮ᱾ ᱦᱮᱸ᱾ ᱠᱩᱲᱤᱭᱟᱜ ᱛᱤ ᱡᱩᱫᱤᱢ ᱡᱚᱴᱮᱫᱟ ᱢᱮᱠᱷᱟᱱ, ᱦᱮᱸ᱾ ᱟᱹᱰᱤ ᱪᱚᱨᱚᱠ ᱵᱩᱡᱷᱟᱹᱜ ᱛᱟᱠᱚᱣᱟ ᱭᱟ᱾ ᱟᱢ ᱫᱚᱭᱟ ᱛᱤᱥᱮᱢ ᱡᱚᱴᱮᱫ ᱠᱮᱜᱼᱟ? ᱟᱹᱰᱤ ᱪᱚᱨᱚᱠ ᱵᱩᱡᱷᱟᱹᱜ ᱛᱟᱠᱚᱣᱟᱢ ᱞᱟᱹᱭᱮᱜᱼᱟ᱾ ᱤᱧ ᱫᱚ ᱵᱟᱹᱧ ᱡᱚᱴᱮᱫ ᱟᱠᱟᱫᱼᱟ᱾ ᱟᱫᱚ? ᱤᱧ ᱜᱚᱲᱚᱢ ᱦᱟᱲᱟᱢᱮ ᱞᱟᱹᱭᱟᱹᱧ ᱠᱟᱱᱟ᱾ ᱚ, ᱟᱢ ᱜᱚᱲᱚᱢ ᱦᱟᱲᱟᱢᱮ ᱞᱟᱹᱭᱟᱫ ᱢᱮᱭᱟ ᱠᱩᱲᱤᱭᱟᱜ ᱦᱚᱲᱢᱚ ᱫᱚ ᱡᱚᱴᱮᱫ ᱞᱮᱠᱷᱟᱱ ᱟᱹᱰᱤ ᱪᱚᱨᱚᱠ ᱵᱩᱡᱷᱟᱹᱜᱼᱟ᱾ ᱦᱳᱭ᱾ ᱜᱩᱞᱜᱩᱞᱟᱹ ᱞᱟᱹᱰᱩ ᱞᱮᱠᱟ᱾ ᱜᱩᱞᱜᱩᱞᱟᱹ, ᱜᱩᱞᱜᱩᱞᱟᱹ ᱫᱚ ᱵᱟᱝᱟ᱾ ᱟᱫᱚ? ᱚᱱᱮ ᱤᱭᱟᱹ ᱢᱟᱞᱯᱟ᱾ ᱢᱟᱞᱯᱟ ᱞᱟᱹᱰᱩ ᱞᱮᱠᱟ᱾ ᱢᱟᱞᱯᱟ ᱞᱟᱹᱰᱩ ᱞᱮᱠᱟ᱾ ᱛᱚᱵᱮ ᱛᱮᱦᱮᱧ ᱫᱚ ᱪᱮᱫ ᱞᱟᱝ ᱪᱤᱠᱟᱹᱭᱟ? ᱛᱚᱵᱮ ᱠᱩᱲᱤᱭᱟᱜ ᱦᱚᱲᱢᱚ ᱞᱟᱝ ᱡᱚᱴᱮᱫ ᱡᱚᱝᱟ᱾ ᱛᱮᱦᱮᱧ ᱫᱚ ᱴᱟᱠᱟ ᱯᱩᱭᱥᱟᱹ ᱫᱚ ᱵᱟᱞᱟᱝ ᱮᱲᱟᱣ ᱠᱚᱣᱟ᱾ ᱦᱮᱸ? ᱛᱚᱵᱮ ᱠᱩᱲᱤ ᱪᱟᱹᱨᱤᱛ ᱦᱩᱭᱩᱜᱼᱟ᱾ ᱦᱳᱭ᱾ ᱚᱠᱚᱭ ᱜᱮ ᱦᱟᱸᱜ ᱮᱠᱞᱟ ᱠᱩᱲᱤ ᱠᱚ ᱦᱤᱡᱩᱜᱼᱟ, ᱩᱱᱠᱩ ᱜᱮᱞᱟᱝ ᱜᱷᱮᱨᱟᱣ ᱠᱚᱣᱟ᱾ ᱜᱷᱮᱨᱟᱣ ᱠᱚᱣᱟ᱾ ᱟᱨ ᱠᱟᱹᱴᱤᱡ ᱱᱚᱝᱠᱟ ᱞᱟᱝ ᱡᱚᱴᱮᱫ ᱧᱚᱜ ᱠᱚᱣᱟ᱾ ᱚᱠᱚᱭ ᱢᱟᱲᱟᱝ ᱞᱟᱝ ᱡᱚᱴᱮᱫ ᱮᱭᱟ? ᱟᱢ ᱢᱟᱲᱟᱝ᱾ ᱤᱧ ᱢᱟᱲᱟᱝ? ᱟᱢ ᱢᱟᱲᱟᱝ᱾ ᱦᱳᱭ᱾ ᱭᱟ, ᱟᱢ ᱫᱚᱢ ᱦᱩᱰᱤᱧ ᱜᱮᱭᱟ, ᱤᱧ ᱢᱟᱲᱟᱝ᱾ ᱭᱟ, ᱚᱠᱟᱨᱤᱧ ᱦᱩᱰᱤᱧᱟ? ᱢᱟ ᱞᱟᱝ ᱡᱚᱠᱷᱟᱜᱼᱟ, ᱢᱟ, ᱢᱟ, ᱱᱚᱰᱮ, ᱱᱚᱰᱮ, ᱱᱚᱝᱠᱟ ᱢᱮ, ᱧᱮᱞ ᱢᱮ, ᱚᱠᱚᱭ ᱞᱟᱝ ᱥᱮᱬᱟ, ᱥᱮᱬᱟ ᱦᱩᱰᱤᱧ ᱮ ᱞᱟᱹᱭ ᱜᱚᱫᱤᱧ ᱠᱟᱱᱟᱭ᱾ ᱭᱟ, ᱚᱱᱟ ᱦᱟᱭᱤᱴ ᱨᱮ ᱫᱚ ᱭᱟ ᱵᱟᱝᱟ, ᱦᱟᱭᱤᱴ ᱨᱮᱫᱚ ᱟᱢ ᱫᱚᱢ ᱩᱥᱩᱞ ᱜᱮᱭᱟ, ᱥᱮᱬᱟ ᱪᱮᱫ ᱡᱚᱢ ᱠᱚᱛᱮ ᱪᱚᱝ ᱮᱢ ᱦᱟᱨᱟ ᱟᱠᱟᱱᱟ, ᱵᱩᱡᱷᱟᱹᱣ? ᱵᱚᱭᱚᱥ ᱨᱮ, ᱵᱚᱭᱚᱥ ᱨᱮ᱾ ᱚ, ᱚᱱᱟ ᱠᱟᱛᱷᱟ ᱵᱟᱢ ᱞᱟᱹᱭᱟ? ᱦᱳᱭ᱾ ᱵᱚᱭᱚᱥ ᱨᱮ ᱫᱚᱧ ᱦᱩᱰᱤᱧ ᱜᱮᱭᱟ᱾ ᱚᱱᱟ ᱠᱟᱛᱷᱟ ᱜᱤᱧ ᱞᱟᱹᱭᱟ, ᱟᱢ ᱫᱚᱢ ᱦᱩᱰᱤᱧ ᱜᱮᱭᱟ, ᱤᱧ ᱢᱟᱲᱟᱝ ᱤᱧ ᱡᱚᱴᱮᱫ ᱢᱮ ᱜᱮᱭᱟ᱾ ᱭᱟ, ᱦᱳᱭ᱾ ᱵᱟᱝᱟ, ᱥᱮᱬᱟ ᱦᱚᱲ ᱫᱚ ᱵᱟᱠᱚ ᱡᱚᱴᱮᱫ ᱠᱚᱣᱟ ᱢᱟᱲᱟᱝ, ᱦᱩᱰᱤᱧ ᱦᱚᱲ ᱠᱚ ᱡᱚᱴᱮᱫ ᱠᱚᱣᱟ ᱢᱟᱲᱟᱝ᱾ ᱵᱟᱝᱟ ᱭᱟ, ᱠᱟᱛᱷᱟ ᱵᱩᱡᱷᱟᱹᱣ ᱢᱮ, ᱛᱟᱯᱚᱨᱮ ᱟᱢ ᱦᱚᱧ ᱡᱚᱴᱮᱫ ᱦᱚᱪᱚ ᱟᱢᱟ᱾ ᱚ, ᱴᱷᱤᱠ ᱜᱮᱭᱟ ᱛᱚᱵᱮ, ᱪᱚ, ᱪᱚ᱾ ᱦᱩᱭᱱᱟ? ᱪᱚ, ᱪᱚ᱾ ᱪᱚᱞᱚ ᱛᱚᱵᱮ, ᱦᱮᱸ᱾ ᱪᱚ, ᱪᱚ᱾ ᱥᱮᱱᱚᱜ ᱟᱞᱟᱝ ᱛᱚ? ᱦᱳᱭ, ᱥᱮᱱᱚᱜ ᱟᱞᱟᱝ, ᱚᱱᱛᱮ ᱨᱮᱞᱟᱝ ᱧᱮᱞ ᱠᱚᱣᱟ᱾ ᱪᱚᱞᱚ, ᱪᱚᱞᱚ᱾ ᱮ ᱠᱩᱱᱩ, ᱭᱟ, ᱞᱟᱹᱭᱟᱭ ᱢᱮ, ᱟᱞᱟᱝ ᱚᱠᱚᱭ ᱠᱟᱱᱟ ᱞᱟᱝ, ᱞᱟᱹᱭᱟᱭ ᱢᱮ᱾ ᱟᱹᱞᱤᱧ ᱫᱚ, ᱱᱩᱭ ᱫᱚ ᱠᱩᱱᱩ, ᱤᱧ ᱫᱚ ᱢᱩᱱᱩ᱾ ᱵᱟᱝ, ᱚᱱᱠᱟ ᱫᱚ ᱵᱟᱝ᱾ ᱛᱷᱟᱯᱟ ᱢᱮᱭᱟ ᱞᱟᱝ ᱫᱟᱹᱲ ᱦᱚᱨᱚ ᱱᱚᱰᱮ᱾ ᱤᱧ ᱫᱚ ᱠᱩᱱᱩ, ᱠᱩᱱᱩ, ᱱᱩᱭ ᱫᱚ ᱢᱩᱱᱩ᱾ ᱱᱩᱭ ᱫᱚ ᱠᱩᱱᱩ ᱟᱨ ᱤᱧ ᱫᱚ ᱢᱩᱱᱩ᱾ ᱤᱧ ᱫᱚ ᱪᱤᱠᱟᱹ ᱵᱮᱱᱟ ᱟᱵᱮᱱ ᱫᱚ? ᱪᱚ ᱵᱤᱱ ᱤᱧ ᱪᱟᱞᱟᱣ ᱠᱩᱱᱩ ᱢᱩᱱᱩ ᱵᱷᱟᱹᱵᱤ ᱠᱟᱛᱮᱱ, ᱠᱩᱱᱩ ᱢᱩᱱᱩ ᱵᱷᱟᱹᱵᱤ ᱠᱟᱛᱮᱱ ᱜᱤᱫᱽᱨᱟᱹ ᱟᱞᱚᱢ ᱢᱚᱱᱮ ᱞᱤᱧᱟ᱾ ᱦᱳᱭ᱾ ᱠᱩᱱᱩ, ᱢᱩᱱᱩ, ᱟᱞᱚᱢ ᱨᱟᱜᱟ ᱠᱩᱱᱩ, ᱟᱞᱚᱢ ᱨᱟᱜᱟ ᱢᱩᱱᱩ᱾ ᱚᱱᱟ ᱟᱞᱚᱢ ᱢᱚᱱᱮᱭᱟ᱾ ᱟᱹᱰᱤ ᱠᱩᱠᱷᱭᱟᱛ ᱠᱷᱟᱛᱟᱨᱱᱟᱠ ᱰᱚᱱ ᱠᱟᱱᱟᱞᱤᱧ ᱟᱹᱞᱤᱧ ᱫᱚ᱾ ᱪᱤᱞᱤ ᱰᱟᱹᱱ? ᱰᱟᱹᱱ ᱢᱟ ᱧᱤᱫᱟᱹ ᱠᱚ ᱫᱟᱬᱟᱭᱟ, ᱟᱹᱵᱤᱱ ᱫᱚ ᱫᱤᱱ ᱵᱮᱲᱟ ᱰᱟᱹᱱ ᱫᱚ ᱪᱮᱫᱟᱜ ᱵᱤᱱ ᱫᱟᱬᱟᱭᱮᱫᱼᱟ? ᱟᱨ ᱫᱤᱠᱩ ᱰᱟᱹᱱ ᱯᱟᱪᱮ? ᱮ ᱠᱩᱱᱩ᱾ ᱦᱚᱸ, ᱢᱩᱱᱩ᱾ ᱭᱟ, ᱰᱟᱹᱱ ᱭᱟᱭ ᱵᱷᱟᱹᱵᱤ ᱞᱟᱝᱟᱭ ᱭᱟ, ᱰᱟᱹᱱ᱾ ᱟᱸᱡᱚᱢ ᱵᱤᱱ᱾ ᱦᱮᱸ᱾ ᱟᱨ ᱰᱟᱹᱱ ᱢᱟ ᱡᱚᱱᱚᱜ ᱠᱚᱛᱮ ᱠᱚ ᱯᱟᱴᱷᱮ ᱠᱚᱜᱼᱟ, ᱟᱹᱵᱤᱱ ᱢᱟ ᱥᱩᱴ ᱥᱟᱴ ᱟᱛᱮ ᱵᱤᱱ ᱫᱟᱬᱟᱱ ᱠᱟᱱᱟ᱾ ᱟᱸᱡᱚᱢ ᱵᱤᱱ, ᱟᱸᱡᱚᱢ ᱵᱤᱱ᱾ ᱟᱹᱞᱤᱧ ᱫᱚ ᱰᱟᱹᱱ ᱫᱚ ᱵᱟᱝᱟ᱾ ᱰᱟᱹᱱ ᱫᱚ ᱵᱟᱝ ᱠᱟᱱᱟᱞᱤᱧ᱾ ᱰᱚᱱ, ᱰᱚᱱ᱾ ᱰᱚᱱ᱾ ᱢᱟᱱᱮ ᱜᱩᱱᱰᱟ᱾ ᱵᱷᱤᱞᱤᱭᱟᱱ᱾ ᱦᱳᱭ᱾ ᱟᱫᱚ ᱱᱚᱰᱮ ᱫᱚ ᱪᱮᱫ ᱵᱤᱱ ᱪᱤᱠᱟᱹᱭᱮᱫᱼᱟ? ᱪᱤᱠᱟᱹᱭ ᱱᱚᱰᱮ? ᱰᱟᱹᱱ ᱰᱟᱹᱱᱩᱜ ᱠᱟᱱᱟᱭ, ᱵᱟᱭ ᱴᱷᱤᱠᱟᱹ᱾ ᱟᱹᱞᱤᱧᱟᱜ ᱢᱤᱫᱴᱟᱝ I card ᱟᱠᱟ ᱠᱟᱛᱮ ᱭᱟ ᱫᱟᱬᱟ ᱦᱩᱭᱟᱞᱟᱝᱟ᱾ ᱵᱟᱠᱷᱟᱱ ᱫᱚ ᱵᱟᱠᱚ ᱴᱷᱤᱠᱟᱹ ᱫᱟᱲᱮᱭᱟᱞᱟᱝᱟ᱾ ᱵᱟᱠᱚ ᱴᱷᱤᱠᱟᱹ ᱞᱟᱝᱟ ᱱᱚᱝᱠᱟ ᱛᱮ ᱰᱟᱹᱱ ᱠᱚ ᱛᱚ ᱥᱮ᱾ ᱟᱫᱚ᱾ ᱢᱤᱫ ᱢᱤᱫ ᱥᱟᱦᱟᱜ ᱵᱤᱱ, ᱤᱧ ᱪᱟᱞᱟᱜ ᱠᱟᱱᱟ᱾ ᱪᱮᱫ ᱠᱷᱟᱹᱛᱤᱨ ᱞᱤᱧ ᱟᱴᱠᱟᱣ ᱠᱟᱜ ᱢᱮᱭᱟ ᱵᱟᱲᱟᱭᱟᱢ? ᱪᱮᱫ ᱠᱷᱟᱹᱛᱤᱨ? ᱮ ᱠᱩᱱᱩ, ᱮ ᱠᱩᱱᱩ᱾ ᱭᱟ, ᱞᱟᱹᱭᱟᱭ ᱢᱮᱭᱟ᱾ ᱤᱧᱤᱧ ᱞᱟᱡᱟᱜ ᱠᱟᱱᱟ᱾ ᱞᱟᱡᱟᱜ ᱠᱟᱱᱟ᱾ ᱟᱫᱚ? ᱟᱢᱟᱜ, ᱵᱩᱡᱷᱟᱹᱣ? ᱟᱢᱟᱜ, ᱢᱟᱱᱮ, ᱟᱢᱟᱜ ᱠᱟᱹᱴᱤᱡ ᱛᱟᱞᱟᱝ, ᱪᱮᱫ ᱤᱧ ᱞᱟᱹᱭᱟ? ᱞᱟᱡᱟᱣ ᱜᱤᱧ ᱵᱩᱡᱷᱟᱹᱣᱟ᱾ ᱤᱧ ᱫᱚ ᱵᱟᱹᱧ ᱞᱟᱹᱭᱟ᱾ ᱭᱟ, ᱤᱧ ᱦᱚᱸ ᱞᱟᱡᱟᱜ᱾ ᱟᱢ ᱦᱚᱸᱢ ᱞᱟᱡᱟᱜ᱾ ᱢᱤᱫ ᱥᱟᱦᱟ ᱵᱤᱱ, ᱟᱪᱪᱷᱟ ᱵᱤᱱ᱾ ᱥᱟᱦᱟ? ᱦᱳᱭ᱾ ᱵᱟᱹᱞᱤᱧ ᱥᱟᱦᱟᱜᱼᱟ᱾ ᱱᱤᱛ ᱫᱚ ᱟᱢ ᱫᱚ ᱵᱟᱹᱞᱤᱧ ᱵᱟᱹᱜᱤᱭᱟᱢᱟ᱾ ᱵᱟᱹᱜᱤᱭᱟᱢᱟ, ᱦᱳᱭ᱾ ᱚᱠᱟ ᱞᱮᱠᱟᱢ ᱢᱚᱱᱮ ᱠᱟᱜ ᱟᱲᱟᱜ ᱛᱤᱧ ᱢᱮ, ᱢᱮᱛᱟᱵᱤᱱ ᱠᱟᱹᱱᱟᱹᱧ᱾ ᱩᱦᱩᱸ, ᱩᱦᱩᱸ᱾ ᱟᱲᱟᱜ ᱛᱤᱧ ᱵᱤᱱ᱾ ᱩᱦᱩᱸ, ᱩᱦᱩᱸ᱾ ᱵᱟᱵᱤᱱ ᱟᱲᱟᱜ ᱛᱤᱧᱟ ᱛᱚ? ᱵᱟᱝ᱾ ᱮ ᱠᱩᱱᱩ, ᱠᱩᱱᱩᱭᱟ᱾ ᱮ, ᱪᱮᱫ ᱢᱩᱱᱩ? ᱠᱩᱱᱩ, ᱟᱹᱰᱤ ᱡᱳᱨᱮᱢ ᱨᱟᱹᱥᱠᱟᱹᱜ ᱠᱟᱱ ᱫᱚ, ᱟᱢ ᱢᱟᱠᱚ ᱛᱷᱟᱯᱟ ᱠᱮᱫ ᱢᱮ ᱫᱚ᱾ ᱭᱟ ᱥᱟᱹᱨᱤᱭᱟ? ᱤᱧ ᱜᱚᱲᱚᱢ ᱦᱟᱲᱟᱢ ᱫᱚ ᱴᱷᱤᱠᱟᱭ ᱞᱟᱹᱭ ᱠᱟᱜ᱾ ᱴᱷᱤᱠᱟ? ᱟᱫᱚ? ᱚᱠᱟ ᱠᱟᱛᱷᱟᱭᱟ? ᱠᱩᱲᱤᱭᱟᱜ ᱦᱚᱲᱢᱚ ᱫᱚ ᱟᱹᱰᱤ, ᱟᱹᱰᱤ, ᱟᱹᱰᱤ ᱪᱚᱨᱚᱠᱟ᱾ ᱢᱟᱱᱮ ᱟᱹᱰᱤ ᱪᱚᱨᱚᱠ ᱜᱮᱭᱟ? ᱦᱮᱸ? ᱚᱠᱟ, ᱤᱭᱟᱹ, ᱚᱦᱚ, ᱚᱱᱮ ᱛᱷᱟᱯᱟ ᱠᱮᱫ ᱢᱮ ᱫᱚᱭ ᱵᱟ? ᱠᱤᱫᱤᱧ ᱫᱚ᱾ ᱭᱟ, ᱠᱷᱩᱵ ᱪᱚᱨᱚᱠᱮᱢ ᱵᱩᱡᱷᱟᱹᱣ ᱠᱮᱜᱼᱟ? ᱟᱫᱚ ᱟᱹᱰᱤ ᱪᱚᱨᱚᱠᱤᱧ ᱵᱩᱡᱷᱟᱹᱣ ᱠᱮᱜᱼᱟ᱾ ᱭᱟ, ᱠᱷᱩᱵ ᱚᱠᱟ ᱞᱮᱠᱟ, ᱱᱚᱨᱚᱢ ᱜᱮᱥᱮ? ᱯᱩᱨᱟᱹ ᱞᱟᱹᱵᱤᱫ ᱜᱮ, ᱞᱟᱹᱵᱤᱫ ᱫᱟᱜ ᱞᱮᱠᱟ, ᱫᱟᱜ ᱞᱮᱠᱟ᱾ ᱢᱤᱫ ᱫᱷᱟᱣ ᱮ ᱛᱷᱟᱯᱟ ᱠᱮᱫ ᱢᱮᱭᱟ ᱵᱟᱭᱟ? ᱤᱧ ᱫᱚ ᱢᱤᱫ ᱫᱮᱠᱷᱟᱭ ᱛᱷᱟᱯᱟ ᱠᱤᱫᱤᱧ ᱠᱷᱟᱱ ᱤᱱᱟᱹ ᱠᱷᱟᱱ ᱜᱮ ᱤᱧ ᱫᱚ᱾ ᱭᱟ, ᱩᱱ ᱪᱚᱨᱚᱠ ᱵᱩᱡᱷᱟᱹᱜᱼᱟ, ᱢᱟᱲᱟᱝ ᱨᱮ ᱵᱟᱢ ᱞᱟᱹᱭ ᱟᱹᱫᱤᱧᱟ, ᱤᱧ ᱦᱚᱸ ᱜᱚᱦᱚᱲ ᱛᱤᱸᱜᱩ ᱠᱟᱛᱮ ᱤᱧ ᱛᱷᱟᱯᱟ ᱦᱚᱪᱚ ᱠᱚᱜᱼᱟ ᱦᱩᱱᱟᱹᱝ᱾ ᱱᱤᱛᱚᱜ ᱫᱚ ᱟᱢ ᱫᱚ ᱵᱟᱢ ᱡᱚᱴᱮᱫ ᱫᱟᱲᱮᱭᱟᱜᱼᱟ, ᱟᱫᱚ ᱵᱟᱭ ᱡᱚᱴᱮᱫ ᱢᱮᱭᱟ᱾ ᱩᱴᱷᱟᱹᱣ ᱮᱱᱟᱭ ᱵᱟᱭᱟ? ᱩᱴᱷᱟᱹᱣ ᱮᱱᱟᱭ᱾ ᱛᱷᱤᱨᱚᱜ ᱢᱮ, ᱛᱷᱤᱨᱚᱜ ᱢᱮ, ᱮᱠᱫᱚᱢ ᱛᱷᱤᱨᱚᱜ ᱢᱮ᱾ ᱟᱹᱰᱤ ᱨᱟᱹᱥᱠᱟᱹᱭ ᱵᱩᱡᱷᱟᱹᱣᱮᱫᱼᱟ᱾ ᱤᱧ ᱫᱚ ᱱᱚᱰᱮ ᱵᱟᱠᱚ ᱛᱷᱟᱯᱟ ᱞᱤᱫᱤᱧᱟ, ᱛᱤᱱᱟᱹᱜ ᱠᱚᱥᱴᱚᱧ ᱵᱩᱡᱷᱟᱹᱣᱮᱫᱼᱟ, ᱛᱤᱱᱟᱹᱜ ᱫᱩᱠᱤᱧ ᱵᱩᱡᱷᱟᱹᱣᱮᱫᱼᱟ᱾ ᱟᱢ ᱠᱚ ᱛᱷᱟᱯᱟ ᱠᱮᱫ ᱢᱮᱭᱟ, ᱟᱹᱰᱤ ᱨᱟᱹᱥᱠᱟᱹᱢ ᱵᱩᱡᱷᱟᱹᱣᱮᱫᱼᱟ᱾ ᱟᱢ ᱜᱮᱥᱮ ᱵᱟᱠᱚ ᱛᱷᱟᱯᱟ ᱠᱮᱫ ᱢᱮᱭᱟ, ᱤᱧ ᱫᱚᱠᱚ ᱛᱷᱟᱯᱟ ᱠᱮᱫᱤᱧᱟ᱾ ᱤᱧ ᱦᱚᱸ ᱛᱷᱟᱯᱟ ᱫᱚᱨᱠᱟᱨ, ᱤᱧ ᱦᱚᱸ ᱢᱤᱫ ᱫᱷᱟᱣ, ᱤᱧ ᱦᱚᱸ ᱢᱤᱫ ᱫᱷᱟᱣ᱾ ᱟᱢ ᱥᱩᱢᱩᱝ ᱢᱤᱫ ᱫᱷᱟᱣ, ᱤᱧ ᱦᱚᱸ ᱢᱤᱫ ᱫᱷᱟᱣ᱾ ᱭᱟ, ᱩᱱᱤ ᱢᱟ ᱪᱟᱞᱟᱣ ᱦᱩᱭᱮᱱ ᱫᱚ ᱚᱠᱟ? ᱵᱟᱝᱟ, ᱯᱟᱱᱛᱮ ᱟᱹᱜᱩ, ᱠᱤᱰᱱᱟᱯ ᱦᱩᱭᱩᱜᱼᱟ ᱟᱠᱚ ᱚᱲᱟᱜ ᱠᱷᱚᱱ᱾ ᱦᱚᱦᱚ ᱟᱹᱜᱩ ᱠᱟᱛᱮ ᱤᱧ ᱛᱷᱟᱯᱟ ᱦᱚᱪᱚᱭᱟ᱾ ᱭᱟ, ᱵᱟᱝᱟ, ᱟᱨ ᱫᱩᱥᱨᱟᱹ ᱟᱨ ᱢᱤᱫᱴᱮᱡ ᱠᱩᱲᱤ ᱯᱟᱪᱮ ᱦᱤᱡᱩᱜᱼᱟ᱾ ᱵᱟᱝᱟ, ᱤᱧ ᱵᱟᱹᱧ, ᱟᱨ ᱢᱤᱫᱴᱟᱝ ᱠᱩᱲᱤᱭᱟᱜ ᱚᱠᱟ ᱞᱮᱠᱟ ᱪᱚᱝ ᱦᱟᱸᱜ ᱵᱩᱡᱷᱟᱹᱜᱼᱟ, ᱤᱧ ᱪᱤᱠᱟᱹᱧ ᱵᱟᱰᱟᱭᱟ? ᱟᱢ ᱡᱟᱦᱟᱸᱭ ᱴᱷᱮᱡ ᱠᱷᱚᱡ ᱪᱚᱨᱚᱠᱮᱢ ᱵᱩᱡᱷᱟᱹᱣ ᱠᱟᱜᱼᱟ, ᱤᱧ ᱦᱚᱸ ᱩᱱᱤ ᱴᱷᱮᱡ ᱠᱷᱚᱡ ᱜᱮ ᱦᱟᱛᱟᱣ ᱫᱚᱨᱠᱟᱨ᱾ ᱩᱱᱤ ᱴᱷᱮᱡ ᱠᱷᱚᱱ ᱦᱟᱛᱟᱣ? ᱦᱩᱸ᱾ ᱱᱤᱛᱚᱜ ᱫᱚ ᱵᱟᱭ ᱧᱟᱢᱮᱭᱟ ᱩᱱᱤ ᱫᱚ᱾ ᱯᱟᱸᱡᱟ ᱦᱩᱭᱩᱜᱼᱟ, ᱠᱩᱫᱟᱹᱣ ᱦᱩᱭᱩᱜᱼᱟ, ᱠᱤᱰᱱᱟᱯ ᱮᱭᱟ ᱞᱟᱝ᱾ ᱠᱤᱰᱱᱟᱯ? ᱠᱤᱰᱱᱟᱯ ᱠᱟᱛᱮ? ᱟᱠᱚ ᱚᱲᱟᱜ ᱞᱟᱝ ᱯᱟᱸᱡᱟ ᱥᱮᱴᱮᱨᱮᱭᱟ, ᱦᱮᱸ? ᱚᱸᱰᱮ ᱠᱷᱚᱡ ᱞᱟᱝ ᱠᱤᱰᱱᱟᱯ ᱟᱹᱜᱩᱭ ᱛᱮ ᱛᱷᱟᱯᱟ ᱦᱚᱪᱚᱭᱟ ᱞᱟᱝ᱾ ᱪᱚ ᱛᱚᱵᱮ᱾ ᱦᱮᱸ? ᱪᱟᱞᱟᱜ ᱟᱞᱟᱝ᱾ ᱪᱚᱞᱚ᱾ ᱭᱟ, ᱚᱠᱟᱛᱮᱢ ᱪᱟᱞᱟᱜ ᱠᱟᱱᱟ? ᱚᱸᱰᱮ ᱴᱷᱩᱠᱟᱹᱣ ᱞᱟᱝ ᱡᱚᱢ ᱫᱚ᱾ ᱭᱟ, ᱮᱴᱟᱜ ᱦᱚᱲ ᱴᱷᱮᱱ ᱵᱟᱝᱟ, ᱞᱚᱜᱚᱱ ᱭᱟ, ᱵᱟᱠᱷᱟᱡ ᱵᱤᱞᱚᱢᱚᱜ ᱠᱷᱟᱱ ᱟᱨᱦᱚᱸ ᱪᱮᱫ ᱠᱚ ᱪᱤᱠᱟᱹᱜᱼᱟ? ᱤᱧ ᱫᱚ ᱢᱤᱫ ᱫᱷᱟᱣ ᱫᱚᱨᱠᱟᱨ, ᱤᱧ ᱢᱤᱫ ᱫᱷᱟᱣ ᱫᱚᱨᱠᱟᱨ᱾ ᱭᱟ, ᱦᱟᱯᱮ ᱵᱟᱹᱭ ᱵᱟᱹᱭ ᱛᱮᱞᱟᱝ ᱪᱟᱞᱟᱜᱼᱟ ᱥᱮ ᱚᱸᱰᱮ ᱩᱱᱤ ᱠᱩᱲᱤ ᱞᱟᱝ ᱧᱮᱞ ᱞᱮᱭᱟ᱾ ᱴᱷᱤᱠ ᱜᱮᱭᱟ, ᱧᱮᱞ ᱧᱚᱜ ᱠᱟᱛᱮ᱾ ᱦᱳᱭ, ᱧᱮᱞ ᱧᱚᱜ ᱠᱟᱛᱮ᱾ ᱴᱷᱤᱠ, ᱪᱚ᱾ ᱪᱚᱞᱚ᱾ No, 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 no. ᱪᱮᱫᱟᱜ ᱮᱢ ᱤᱫᱤᱭᱮᱫ ᱛᱟᱢᱟ ᱛᱷᱚᱛᱱᱟ ᱫᱚ? ᱭᱟ, ᱛᱷᱚᱛᱱᱟ ᱡᱩᱫᱤ ᱵᱟᱹᱧ ᱤᱫᱤᱭᱟ, ᱛᱚᱵᱮ ᱛᱷᱟᱯᱟᱭᱤᱧᱟᱭ ᱪᱤᱠᱟᱹᱛᱮ? ᱭᱟ, ᱱᱤᱛᱚᱜ ᱫᱚ ᱡᱟᱹᱯᱤᱫ ᱟᱠᱟᱫ ᱫᱚ ᱪᱮᱫ ᱞᱮᱠᱟᱛᱮ ᱛᱷᱟᱯᱟ ᱢᱮᱭᱟᱭ? ᱡᱟᱹᱯᱤᱫ ᱨᱮᱫᱚ ᱵᱟᱭ ᱛᱷᱟᱯᱟ ᱫᱟᱲᱮᱧᱟ᱾ ᱟᱨ ᱪᱮᱫ ᱞᱮᱠᱟ ᱛᱷᱟᱯᱟ ᱢᱮᱭᱟ? ᱡᱟᱹᱯᱤᱫ ᱟᱠᱟᱫ ᱩᱱᱤ᱾ ᱪᱮᱫ ᱪᱤᱠᱟᱹ ᱦᱩᱭᱩᱜᱼᱟ ᱛᱚᱵᱮ? ᱚᱠᱟ ᱞᱮᱠᱟ ᱨᱮᱞᱟᱝ ᱛᱷᱟᱯᱟ ᱦᱚᱪᱚᱭᱟ? ᱛᱷᱟᱯᱟ? ᱦᱳᱭ᱾ ᱱᱚᱰᱮ ᱢᱟ ᱡᱟᱹᱯᱤᱫ ᱨᱮᱦᱚᱸ ᱵᱟᱭ ᱜᱟᱱ ᱛᱟᱢᱟ᱾ ᱢᱤᱫᱴᱤᱡ ᱞᱟᱝ ᱠᱟᱹᱢᱤ᱾ ᱛᱷᱟᱯᱟ ᱦᱚᱪᱚᱜ ᱟᱢ ᱛᱚ? ᱦᱳᱭ᱾ ᱟᱢ ᱵᱚᱦᱚᱜ ᱯᱟᱥᱴᱟ ᱥᱮᱫ, ᱤᱧ ᱠᱟᱴᱟ ᱯᱟᱥᱴᱟ ᱥᱮᱫ᱾ ᱚᱱᱛᱮ ᱞᱟᱝ ᱛᱩᱞ ᱤᱫᱤᱭᱟ᱾ ᱚᱱᱛᱮ ᱞᱟᱝ ᱨᱟᱹᱜᱤ ᱦᱚᱪᱚ᱾ ᱨᱟᱹᱜᱤ ᱦᱚᱪᱚᱭᱟᱞᱟᱝ, ᱤᱱᱟᱹ ᱠᱷᱟᱱᱮ ᱛᱷᱟᱯᱟ ᱢᱮᱭᱟ᱾ ᱯᱟᱨᱠᱚᱢ ᱢᱮᱥᱟ ᱞᱟᱝ ᱛᱩᱞ ᱤᱫᱤᱭᱟ᱾ ᱯᱟᱨᱠᱚᱢ ᱢᱮᱥᱟ ᱜᱮᱞᱟᱝ ᱛᱩᱞ ᱤᱫᱤᱭᱟ᱾ ᱴᱷᱤᱠ ᱠᱟᱛᱷᱟ ᱟᱢ ᱞᱟᱹᱭ ᱠᱮᱜᱼᱟ᱾ ᱵᱟᱠᱷᱟᱱ ᱪᱮᱫ ᱞᱮᱠᱟ ᱛᱷᱟᱯᱟ ᱢᱮᱭᱟ? ᱤᱱᱟᱹ ᱠᱷᱟᱡ ᱫᱚᱭ ᱛᱷᱟᱯᱟᱭᱤᱧᱟᱭ᱾ ᱦᱳᱭ᱾ ᱚᱱᱟ ᱜᱮᱞᱟᱝ ᱵᱩᱫᱷᱤᱭᱟ᱾ ᱦᱮᱸ᱾ ᱪᱚᱞᱚ, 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 ᱥᱟᱵᱮ ᱢᱮ, ᱞᱚᱜᱚᱱ ᱥᱟᱵᱮ ᱢᱮ᱾ No, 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 no. ᱟᱹᱰᱤ ᱡᱳᱨ ᱦᱟᱢᱟᱞ ᱠᱟᱱ ᱫᱚ᱾ ᱟᱫᱚ ᱤᱧ ᱵᱟᱹᱧ ᱛᱩᱞ ᱫᱟᱲᱮᱭᱟᱭᱟ᱾ ᱦᱮᱸ? ᱵᱟᱹᱧ ᱛᱩᱞ ᱫᱟᱲᱮᱭᱟᱜᱼᱟ ᱤᱧ ᱫᱚ᱾ ᱵᱟᱢ ᱛᱩᱞᱟ? ᱩᱦᱩᱸ᱾ ᱭᱟ, ᱵᱟᱢ ᱛᱩᱞ ᱠᱷᱟᱱ ᱪᱤᱠᱟᱹᱛᱮ ᱛᱷᱟᱯᱟᱧ ᱡᱚᱢᱟ? ᱡᱟᱦᱟᱸ ᱞᱮᱠᱟ ᱨᱮᱜᱮ ᱛᱩᱞ ᱫᱚ ᱦᱩᱭᱩᱜ ᱜᱮᱭᱟ᱾ ᱭᱟ, ᱟᱹᱰᱤ ᱡᱳᱨᱮ ᱦᱟᱢᱟᱞ ᱠᱟᱱ ᱫᱚ, ᱪᱮᱫ ᱠᱚ ᱡᱚᱢᱟ? ᱫᱷᱤᱨᱤ ᱥᱮ ᱪᱮᱫ ᱮ ᱡᱚᱢᱮᱜᱼᱟ ᱱᱩᱭ ᱫᱚ? ᱡᱟᱦᱟᱱᱟᱜ ᱜᱮ ᱪᱤᱠᱟᱹ, ᱡᱟᱦᱟᱸ ᱞᱮᱠᱟ ᱨᱮ ᱛᱩᱞ ᱤᱫᱤ ᱦᱩᱭ ᱟᱞᱟᱝᱟ, ᱵᱟᱠᱷᱟᱡ ᱟᱢ ᱦᱚᱸ ᱵᱟᱹᱧ ᱜᱚᱲᱚ ᱟᱢᱟ ᱛᱤᱥ ᱦᱚᱸ᱾ ᱵᱟᱝᱟ, ᱵᱟᱝ, ᱵᱟᱝ, ᱜᱚᱲᱚᱣᱟᱹᱧ ᱢᱮ᱾ ᱠᱚᱥᱴᱚ ᱢᱚᱥᱴᱚ ᱛᱤᱧ ᱛᱩᱞ ᱤᱫᱤᱭᱟ᱾ ᱦᱳᱭ᱾